ᱡᱷᱟᱲᱠᱷᱚᱸᱰ ᱯᱚᱱᱚᱛ ᱨᱮᱱ ᱢᱟᱨᱮ ᱢᱚᱱᱛᱨᱤ ᱫᱩᱞᱟᱞ ᱵᱷᱩᱭᱟᱸ ᱪᱮᱛᱟᱱ ᱨᱮ ᱡᱟᱢᱥᱮᱫᱽᱯᱩᱨ ᱨᱮᱱ ᱢᱤᱫ ᱛᱤᱨᱞᱟᱹᱣᱟᱜ ᱫᱚᱠᱟᱱ ᱜᱚᱵᱚᱞ ᱨᱮᱱᱟᱜ ᱟᱨᱳᱯ ᱞᱟᱜᱟᱣ ᱟᱠᱟᱱᱟ᱾ ᱡᱷᱟᱲᱠᱷᱚᱸᱰ ᱡᱟᱢᱥᱮᱫᱽᱯᱩᱨ ᱥᱤᱛᱟᱨᱟᱢᱰᱮᱨᱟ ᱛᱷᱟᱱᱟ ᱨᱤᱱᱤᱡ ᱢᱤᱫ ᱛᱤᱨᱞᱟᱹ ᱡᱷᱟᱲᱠᱷᱚᱸᱰ ᱨᱤᱱᱤᱡ ᱢᱟᱨᱮ ᱢᱚᱱᱛᱨᱤ ᱫᱩᱞᱟᱞ ᱵᱷᱩᱭᱟᱸ ᱪᱮᱛᱟᱱ ᱨᱮ ᱩᱱᱤ ᱛᱤᱨᱞᱟᱹᱣᱟᱜ ᱫᱚᱠᱟᱱ ᱜᱚᱵᱚᱞ ᱦᱚᱪᱚ ᱨᱮᱱᱟᱜ ᱟᱨᱳᱯ ᱮ ᱞᱟᱜᱟᱣ ᱠᱟᱫᱟᱭ᱾ ᱥᱤᱛᱟᱨᱟᱢᱰᱮᱨᱟ ᱛᱷᱟᱱᱟ ᱪᱟᱱᱰᱤᱨ ᱱᱟᱜᱟᱨ ᱨᱤᱱᱤᱡ ᱯᱩᱡᱟ ᱠᱩᱢᱟᱨᱤ ᱢᱟᱨᱮ ᱢᱚᱱᱛᱨᱤ ᱪᱮᱛᱟᱱ ᱨᱮ ᱟᱨᱳᱯ ᱮ ᱞᱟᱜᱟᱣ ᱠᱟᱫᱟᱭ᱾ ᱩᱱᱤᱭᱟᱜ ᱞᱟᱹᱭ ᱢᱮᱱᱟᱜ ᱠᱟᱫᱟ, 2014 ᱥᱟᱞ ᱨᱮ ᱪᱟᱱᱰᱤᱨ ᱱᱟᱜᱟᱨ ᱨᱮ ᱟᱡ ᱜᱚᱜᱚ ᱱᱚᱣᱟ ᱫᱚᱠᱟᱱ ᱮ ᱠᱤᱨᱤᱧ ᱞᱮᱫᱟᱭ ᱟᱨ ᱚᱱᱟ ᱫᱚᱠᱟᱱ ᱨᱮ ᱪᱟᱭ ᱱᱟᱥᱛᱟ ᱟᱹᱠᱷᱨᱤᱧ ᱠᱟᱛᱮ ᱟᱡᱟᱜ ᱜᱷᱟᱨᱚᱸᱡᱽ ᱮ ᱪᱟᱹᱞᱩᱭᱮᱫ ᱠᱟᱱ ᱛᱟᱦᱮᱱᱟᱭ᱾ ᱢᱮᱱᱠᱷᱟᱱ ᱢᱟᱨᱮ ᱢᱚᱱᱛᱨᱤ ᱫᱩᱞᱟᱞ ᱵᱷᱩᱭᱟᱸ ᱟᱡᱟᱜ ᱯᱟᱣᱟᱨ ᱩᱫᱩᱜ ᱠᱟᱛᱮ ᱢᱚᱦᱚᱢᱢᱚᱫ ᱵᱟᱥᱤᱢ ᱧᱩᱛᱩᱢᱟᱱ ᱢᱤᱫ ᱦᱚᱲ ᱴᱷᱮᱱ ᱱᱚᱣᱟ ᱫᱚᱠᱟᱱ ᱮ ᱟᱹᱠᱷᱨᱤᱧ ᱞᱮᱫᱟᱭ᱾ दुकान से घर लिए थे, लेकिन बीच बीच में ये लोग बेच दिए। इसका कारण हमको वहाँ बसना पड़ा और बसने का कारण फिर रोजी रोटी चलाने के लिए हमको चाय नाश्ता का दुकान करना पड़ा और कुछ केस है जो हमको फीस उस देना पड़ता था वकील को, अपना केस है। और उसके बाद अभी लॉकडाउन का दौरान दुकान पूरा टूट गया था, तो उसको हम पक्का से रिपेयरिंग किए और पुराना शटर उटर लगा के जैसे कैसे करके अपना दुकान को चलाना चाहा। फिर हम मोहम्मद वसीम को भाड़ा में दे दिए, 2000 एडवांस लिए और 2000 पर महीना भाड़ा। पर अभी जब हम दुकान बना रहे थे तो जो बना रहा था मिस्त्री या कोई लड़का, उससे चाबी दुलाल भुइयां ने आके खुद से लगा के मेरा ही ताला चाबी से अपना चाबी ले गए, जिसमें मेरा घर का भी चाबी है। आज तक हम घर भी नहीं जा पा रहे हैं। और अभी मोहम्मद वसीम बोलता है कि हम दुलाल भुइयां से दुकान खरीद लिए हैं। ᱯᱩᱡᱟ ᱠᱩᱢᱟᱨᱤ ᱢᱟᱨᱮ ᱢᱚᱱᱛᱨᱤ ᱫᱩᱞᱟᱞ ᱵᱷᱩᱭᱟᱸ ᱪᱮᱛᱟᱱ ᱨᱮ ᱱᱚᱣᱟ ᱟᱨᱳᱯ ᱦᱚᱸᱭ ᱞᱟᱜᱟᱣ ᱠᱟᱫᱟᱭ ᱡᱮ ᱨᱮᱸᱜᱮᱡ ᱱᱟᱪᱟᱨ ᱦᱚᱲ ᱠᱚ ᱞᱟᱹᱜᱤᱫ ᱛᱮ ᱟᱡ ᱪᱟᱸᱫᱚ ᱵᱟᱨᱚᱵᱟᱨᱤ ᱞᱮᱠᱷᱟᱜ ᱠᱟᱱ ᱛᱟᱦᱮᱱᱟᱭ, ᱢᱮᱱᱠᱷᱟᱱ ᱥᱟᱹᱨᱤ ᱨᱮᱫᱚ ᱩᱱᱤ ᱨᱮᱸᱜᱮᱡ ᱱᱟᱪᱟᱨ ᱦᱚᱲ ᱠᱚ ᱪᱮᱛᱟᱱ ᱨᱮ ᱟᱹᱰᱤ ᱡᱟᱹᱥᱛᱤ ᱮ ᱱᱟᱦᱟᱪᱟᱨᱮᱫ ᱠᱟᱱ ᱛᱟᱦᱮᱱᱟᱭ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾